ᱡᱚᱛᱚ ᱠᱚ ᱡᱚᱦᱟᱨ᱾ ᱛᱮᱦᱮᱧ ᱧᱮᱞ ᱦᱚᱪᱚᱭᱮᱫ ᱯᱮᱭᱟ, ᱧᱮᱞ ᱫᱚᱨᱥᱚᱠ ᱠᱚ, ᱛᱮᱦᱮᱧ ᱟᱹᱰᱤ ᱨᱟᱹᱥᱠᱟᱹ ᱨᱮᱭᱟᱜ ᱠᱷᱚᱵᱚᱨ᱾ ᱰᱤᱡᱤᱴᱟᱞ STV news ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ 8 ᱛᱟᱹᱨᱤᱠᱷ ᱟᱨ ᱢᱮᱛᱟᱜ ᱢᱮ 5 ᱯᱨᱤ ᱠᱨᱤᱥᱢᱟᱥ ᱥᱮᱞᱤᱵᱨᱮᱥᱚᱱ ᱨᱮᱭᱟᱜ ᱢᱤᱫ ᱯᱨᱳᱜᱨᱟᱢ ᱠᱟᱹᱢᱤ ᱦᱚᱨᱟ ᱛᱟᱦᱮᱸ ᱠᱟᱱ ᱛᱟᱠᱚᱣᱟ᱾ ᱟᱨ ᱪᱤᱯ ᱜᱮᱥᱴ ᱞᱮᱠᱟᱛᱮ ᱛᱟᱦᱮᱸ ᱠᱟᱱᱟ ᱢᱤᱥᱴᱟᱨ ᱵᱷᱳᱞᱟᱱᱟᱛᱷ ᱥᱚᱨᱮᱱ, GNW BBC at ᱴᱩᱠᱨᱟᱡᱟᱨ, R organized by United Santali Christian Council, USCC, Chirang ᱡᱤᱞᱟ, in celebration with Deosri Area Committee, USCC᱾ ᱟᱨ ᱚᱱᱟ ᱞᱮᱠᱟᱛᱮ ᱟᱹᱰᱤ ᱡᱟᱠ ᱡᱚᱢᱚᱠ ᱛᱮᱦᱮᱧ ᱫᱚ ᱠᱟᱹᱢᱤ ᱦᱚᱨᱟ ᱛᱟᱦᱮᱸ ᱠᱟᱱ ᱛᱟᱠᱚᱣᱟ᱾ ᱟᱨ ᱚᱱᱟᱨᱮ ᱯᱷᱞᱟᱜ ᱦᱳᱥᱴᱤᱝ ᱦᱚᱸ ᱛᱮᱦᱮᱧ ᱛᱟᱦᱮᱸ ᱠᱟᱱ ᱛᱟᱠᱚᱣᱟ, ᱟᱨ ᱯᱷᱤᱛᱟᱹ ᱦᱚᱸ ᱚᱱᱟ ᱥᱚᱸᱜᱮ ᱥᱚᱸᱜᱮ ᱛᱮᱠᱚ ᱠᱟᱴᱤᱝ ᱠᱮᱜᱼᱟ᱾ ᱟᱫᱚ ᱚᱱᱟᱜᱮ ᱧᱮᱧᱮᱞ ᱦᱚᱪᱚᱭᱮᱫ ᱯᱮᱭᱟ ᱛᱮᱦᱮᱧ᱾ ᱟᱨ ᱥᱮᱞᱮᱫ ᱨᱮ ᱛᱟᱦᱮᱸ ᱠᱟᱱᱟ ᱟᱨᱦᱚᱸ ᱢᱤᱫ AWDC ᱨᱮᱱ, ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱠᱟᱣᱩᱱᱥᱤᱞ ᱨᱮᱱ ᱢᱤᱫ ᱪᱮᱭᱟᱨᱢᱮᱱ ᱮ ᱛᱟᱦᱮᱸ ᱠᱟᱱᱟ ᱚᱥᱤᱢ ᱦᱟᱸᱥᱫᱟ, ᱟᱨ EM ᱟᱨᱦᱚᱸ ᱩᱱᱤ ᱥᱮᱞᱮᱫ ᱨᱮ ᱟᱨᱦᱚᱸᱭ ᱛᱟᱦᱮᱸ ᱠᱟᱱᱟ᱾ ᱩᱱᱤ ᱫᱚ ᱪᱤᱨᱟᱝ ᱡᱤᱞᱟ ᱞᱮᱠᱟᱛᱮ ᱵᱤᱞᱤᱭᱟᱢ ᱴᱩᱰᱩ EM ᱮ ᱛᱟᱦᱮᱸ ᱠᱟᱱᱟ᱾ ᱟᱨᱦᱚᱸ ᱚᱱᱠᱟᱜᱮ ᱟᱹᱰᱤᱜᱟᱱ ᱟᱹᱰᱤ ᱟᱹᱰᱤ ᱢᱟᱱ ᱢᱟᱱᱚᱛᱟᱱ ᱯᱮᱲᱟ ᱠᱚᱠᱚ ᱛᱟᱦᱮᱸ ᱠᱟᱱᱟ᱾ ᱟᱨᱦᱚᱸ ᱩᱱᱠᱩ ᱴᱷᱮᱱ ᱠᱷᱚᱱ ᱟᱹᱰᱤ ᱰᱷᱮᱨ ᱠᱟᱛᱷᱟ ᱠᱚ ᱞᱟᱹᱭ ᱥᱟᱰᱮ ᱟᱠᱟᱫᱼᱟ᱾ ᱟᱨ ᱚᱱᱟᱜᱮ ᱛᱮᱦᱮᱧ ᱟᱫᱚ ᱫᱮᱞᱟ ᱢᱤᱫ ᱠᱟᱛᱷᱟ ᱵᱚᱱ ᱟᱸᱡᱚᱢᱟ, ᱚᱠᱚᱭ ᱫᱚ ᱚᱥᱤᱢ ᱦᱟᱸᱥᱫᱟ ᱟᱨ ᱵᱤᱞᱤᱭᱟᱢ ᱴᱩᱰᱩ ᱴᱷᱮᱱ ᱠᱷᱚᱱ᱾ ᱢᱟᱲᱟᱝ ᱨᱮ ᱤᱭᱩᱱᱟᱭᱴᱮᱰ ᱥᱟᱱᱛᱟᱞ ᱠᱷᱨᱤᱥᱪᱟᱱ ᱠᱟᱣᱩᱱᱥᱤᱞ ᱪᱤᱨᱟᱝ ᱰᱤᱥᱴᱨᱤᱠᱴ ᱨᱮᱱ ᱛᱤᱱᱟᱹᱜ ᱫᱚ ᱨᱟᱹᱥᱤᱭᱟᱹ ᱠᱚ ᱢᱮᱱᱟᱜ ᱠᱚᱣᱟ, ᱩᱱᱠᱩ ᱡᱚᱦᱟᱨᱤᱧ ᱮᱢᱟ ᱠᱚ ᱠᱟᱱᱟ᱾ ᱟᱨ ᱵᱤᱥᱮᱥ ᱠᱟᱭᱛᱮ ᱛᱮᱦᱮᱧ 8 ᱛᱟᱹᱨᱤᱠᱷ, ᱰᱤᱥᱮᱢᱵᱚᱨ ᱢᱟᱹᱦᱱᱟᱹ ᱨᱮᱭᱟᱜ 8 ᱛᱟᱹᱨᱤᱠᱷ ᱦᱤᱞᱳᱜ ᱱᱚᱣᱟ ᱪᱟᱸᱫᱽ ᱵᱷᱟᱭᱨᱳ ᱱᱤᱡᱤᱞᱟ ᱠᱞᱟᱵᱽ ᱵᱚᱞ ᱮᱱᱮᱡ ᱴᱟᱺᱰᱤ ᱨᱮ ᱢᱟᱨᱟᱝ ᱜᱮ ᱟᱛᱟᱝ ᱫᱟᱨᱟᱢ ᱢᱤᱫᱴᱮᱱ ᱯᱨᱳᱜᱨᱟᱢ ᱠᱚ ᱥᱟᱯᱲᱟᱣ ᱠᱮᱫᱟ᱾ ᱟᱨ ᱱᱚᱣᱟ ᱯᱨᱳᱜᱨᱟᱢ ᱨᱮ ᱤᱧ ᱥᱮᱞᱮᱫ ᱛᱮ AWDC ᱨᱮᱱ EM ᱟᱨ ᱠᱳᱠᱨᱟᱡᱷᱟᱨ ᱡᱤᱞᱟᱹ ᱢᱟᱭᱱᱚᱨᱤᱴᱤ ᱢᱳᱨᱪᱟ ᱨᱮᱱ ᱟᱹᱰᱤ ᱢᱟᱱᱚᱛᱟᱱ ᱡᱮᱱᱟᱨᱮᱞ ᱥᱮᱠᱨᱮᱴᱟᱨᱤ ᱯᱤᱴᱟᱨ ᱦᱟᱸᱥᱫᱟ, ᱟᱠᱢᱟ ᱨᱮᱱ ᱮᱰᱵᱷᱟᱭᱡᱟᱨ ᱵᱩᱫᱷᱨᱟᱹᱭ ᱦᱮᱢᱵᱨᱚᱢ ᱢᱚᱦᱟᱥᱚᱭ ᱥᱮᱞᱮᱫ ᱛᱮ ᱟᱹᱰᱤ ᱟᱭᱢᱟ ᱯᱮᱲᱟ ᱠᱚ ᱱᱚᱰᱮ ᱠᱚ ᱱᱮᱣᱛᱟ ᱟᱠᱟᱫ ᱞᱮᱭᱟ᱾ ᱟᱨ ᱱᱚᱣᱟ ᱯᱨᱳᱜᱨᱟᱢ ᱨᱮ ᱦᱮᱡ ᱥᱮᱴᱮᱨ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱮᱱᱛᱮ ᱱᱚᱣᱟ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ ᱡᱮ ᱫᱟᱨᱟᱭ ᱠᱟᱱ 25 ᱰᱤᱥᱮᱢᱵᱚᱨ ᱢᱟᱨᱟᱝ ᱫᱤᱱ ᱡᱮᱢᱚᱱ ᱢᱤᱫ ᱛᱮ ᱟᱯᱟᱱ ᱟᱹᱯᱤᱱ ᱰᱤᱱᱚᱢᱤᱱᱮᱥᱚᱱ ᱨᱮᱱ ᱥᱮ ᱟᱯᱟᱱ ᱟᱹᱯᱤᱱ ᱠᱟᱹᱞᱤᱥᱤᱭᱟᱹ ᱨᱮᱱ ᱠᱚ ᱢᱤᱫ ᱛᱮᱠᱚ ᱢᱟᱱᱟᱣ ᱫᱟᱲᱮᱭᱟᱜ, ᱥᱮᱞᱮᱫ ᱛᱮ ᱫᱩᱞᱟᱹᱲ ᱫᱩᱯᱩᱞᱟᱹᱲ, ᱥᱮᱞᱮᱫ ᱛᱮ ᱮᱴᱟᱜ ᱫᱷᱚᱨᱚᱢ ᱨᱮᱱ ᱠᱚᱦᱚᱸ ᱟᱯᱱᱟᱨ ᱠᱟᱛᱮ ᱡᱮᱢᱚᱱ ᱠᱚ ᱢᱟᱱᱟᱣ ᱫᱟᱲᱮᱭᱟᱜ, ᱚᱱᱟ ᱡᱚᱥ ᱟᱨ ᱢᱚᱛᱞᱚᱵ ᱠᱟᱱᱟ᱾ ᱟᱨ ᱢᱟᱨᱟᱝ ᱫᱤᱱ ᱥᱟᱯᱲᱟᱣ ᱨᱮᱭᱟᱜ, ᱢᱟᱱᱟᱣ ᱨᱮᱭᱟᱜ ᱢᱚᱛᱞᱚᱵ ᱠᱟᱱᱟ᱾ ᱱᱩᱠᱩ ᱟᱹᱰᱤ ᱟᱭᱢᱟ ᱡᱚᱦᱟᱨᱤᱧ ᱮᱢᱟ ᱠᱚ ᱠᱟᱱᱟ᱾ ᱮᱱᱛᱮ ᱯᱟᱹᱦᱤᱞ ᱫᱷᱟᱣ ᱞᱟᱹᱜᱤᱫ ᱱᱚᱝᱠᱟ ᱢᱤᱫ ᱴᱷᱮᱡ ᱡᱟᱨᱣᱟ ᱧᱟᱯᱟᱢ ᱠᱟᱛᱮ USCC ᱦᱚᱛᱮ ᱛᱮ ᱱᱚᱣᱟ ᱯᱨᱳᱜᱨᱟᱢ ᱠᱚ ᱥᱟᱯᱲᱟᱣ ᱠᱮᱫ ᱧᱩᱛᱩᱢ ᱛᱮ, ᱟᱨ ᱱᱚᱣᱟ ᱯᱨᱳᱜᱨᱟᱢ ᱨᱮ ᱯᱮᱲᱟ ᱞᱮᱠᱟᱛᱮ ᱤᱧ ᱦᱚᱸᱠᱚ ᱱᱮᱣᱛᱟ ᱠᱤᱫᱤᱧ, ᱥᱮ ᱟᱭᱢᱟ ᱯᱮᱲᱟ ᱠᱚᱠᱚ ᱱᱮᱣᱛᱟ ᱟᱠᱟᱫ ᱠᱚ, ᱚᱱᱟ ᱧᱩᱛᱩᱢ ᱛᱮ ᱩᱱᱠᱩ ᱡᱚᱦᱟᱨ ᱤᱧ ᱮᱢᱟ ᱠᱚ ᱠᱟᱱᱟ᱾ ᱟᱨ ᱤᱧᱟᱹᱜ ᱢᱮᱥᱮᱡᱽ ᱫᱚ ᱱᱤᱭᱟᱹ ᱜᱮ ᱡᱮ ᱫᱟᱨᱟᱭ ᱠᱟᱱ ᱢᱟᱨᱟᱝ ᱫᱤᱱ ᱡᱮᱢᱚᱱ ᱥᱩᱞᱩᱠ ᱟᱨ ᱱᱤᱨᱟᱹᱭ ᱛᱟᱞᱟᱛᱮ ᱦᱩᱭ ᱯᱟᱨᱚᱢᱚᱜ ᱢᱟ, ᱟᱨ ᱥᱮᱞᱮᱫ ᱛᱮ ᱫᱟᱨᱟᱭ ᱠᱟᱱ 2024 ᱨᱮᱭᱟᱜ ᱚᱠᱟ ᱱᱟᱣᱟ ᱥᱮᱨᱢᱟ ᱵᱚᱪᱷᱚᱨ ᱦᱤᱡᱩᱜᱼᱟ, ᱚᱱᱟ ᱱᱟᱣᱟ ᱥᱮᱨᱢᱟ ᱵᱚᱪᱷᱚᱨ ᱨᱮᱦᱚᱸ ᱡᱮᱢᱚᱱ ᱢᱤᱫ ᱛᱮ ᱩᱞᱞᱟᱹᱥ ᱨᱟᱹᱥᱠᱟᱹ ᱠᱚ ᱦᱩᱭ ᱦᱚᱪᱚ ᱫᱟᱲᱮᱭᱟᱜ, ᱡᱚᱛᱚ ᱫᱷᱚᱨᱚᱢ ᱨᱮᱱ ᱠᱚ ᱫᱮᱞᱟ ᱱᱮᱣᱛᱟ ᱠᱟᱛᱮ ᱚᱱᱟ ᱟᱥ ᱡᱚᱝ ᱤᱧ ᱫᱚᱦᱚᱭᱮᱫ ᱠᱟᱱᱟ᱾ ᱟᱨ ᱱᱩᱠᱩᱣᱟᱜ ᱵᱷᱚᱵᱤᱥᱥᱚᱛ ᱡᱮᱢᱚᱱ ᱢᱟᱨᱥᱟᱞᱚᱜ ᱛᱟᱠᱚ ᱟᱨ USCC ᱨᱮᱭᱟᱜ ᱠᱟᱹᱢᱤ ᱦᱚᱨᱟ ᱠᱚ ᱡᱮᱢᱚᱱ ᱡᱚᱛᱚ ᱡᱚᱛᱚ ᱛᱮ ᱞᱟᱦᱟᱱᱛᱤ ᱦᱩᱭᱩᱜ ᱛᱟᱠᱚ, ᱚᱱᱟ ᱟᱥ ᱡᱚᱝ ᱤᱧ ᱫᱚᱦᱚᱭᱮᱫ ᱠᱟᱱᱟ᱾ ᱟᱨ ᱡᱤᱣᱮᱫ ᱤᱥᱥᱚᱨ ᱵᱟᱵᱟ ᱴᱷᱮᱱ ᱩᱱᱠᱩ ᱞᱟᱹᱜᱤᱫ ᱟᱥᱤᱨᱵᱟᱫᱽ ᱤᱧ ᱠᱚᱭ ᱟᱠᱚ ᱠᱟᱱᱟ᱾ ᱠᱟᱹᱢᱤ ᱦᱚᱨᱟ ᱫᱚ ᱯᱨᱟᱭ ᱥᱟᱯᱲᱟᱣ ᱥᱟᱹᱛ ᱟᱠᱟᱱᱟ ᱟᱨ ᱟᱹᱰᱤ ᱩᱥᱟᱹᱨᱟ ᱜᱮ ᱱᱤᱭᱟᱹ ᱪᱟᱸᱫᱚ ᱠᱷᱚᱱ ᱜᱮ ᱠᱟᱹᱢᱤ ᱦᱚᱨᱟ ᱠᱚ ᱮᱦᱚᱵᱚᱜᱼᱟ ᱟᱨ ᱟᱭᱢᱟ ᱞᱮᱠᱟᱱᱟᱜ ᱞᱟᱦᱟᱱᱛᱤ ᱠᱟᱹᱢᱤ ᱠᱚ ᱟᱹᱫᱤᱵᱟᱹᱥᱤ ᱠᱚ ᱞᱟᱹᱜᱤᱫ ᱥᱟᱵ ᱥᱟᱯᱲᱟᱣ ᱴᱷᱤᱠ ᱟᱠᱟᱱᱟ ᱟᱨ ᱚᱱᱟ ᱨᱮᱭᱟᱜ ᱱᱟᱢᱩᱱᱟ ᱦᱚᱸ ᱟᱹᱰᱤ ᱩᱥᱟᱹᱨᱟ ᱜᱮ ᱧᱮᱞᱚᱜᱼᱟ ᱱᱟᱦᱟᱜ᱾ ᱟᱫᱚ ᱟᱥᱚᱜ ᱟᱞᱮ ᱟᱹᱰᱤ ᱩᱥᱟᱹᱨᱟ ᱜᱮ ᱱᱚᱣᱟ ᱨᱮᱭᱟᱜ ᱠᱟᱹᱢᱤ ᱦᱚᱨᱟ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱦᱚᱛᱮᱛᱮ ᱚᱠᱟ ᱮᱢ ᱩᱰᱩᱠᱚᱜ ᱠᱟᱱ ᱯᱷᱟᱱᱰ ᱠᱚ, ᱚᱱᱟ ᱠᱚ ᱮᱢᱟ ᱞᱮᱭᱟ ᱟᱨ ᱡᱟᱹᱛ ᱠᱚ ᱞᱟᱹᱜᱤᱫ ᱟᱞᱮ ᱞᱟᱦᱟᱱᱛᱤ ᱠᱟᱹᱢᱤ ᱦᱚᱨᱟ ᱞᱮ ᱞᱟᱦᱟ ᱫᱟᱲᱮᱭᱟᱜᱼᱟ᱾ ᱱᱚᱣᱟ ᱫᱚ ᱥᱟᱹᱨᱤᱭᱟᱜ ᱠᱟᱛᱷᱟ ᱠᱟᱱ ᱜᱮᱭᱟ᱾ ᱟᱨ ᱱᱚᱣᱟ ᱯᱩᱱᱚᱨ ᱥᱚᱝᱥᱛᱷᱟᱯᱚᱱ ᱚᱠᱟᱴᱟᱜ ᱫᱚ 96, 98 ᱟᱨ 2014 ᱨᱮ ᱛᱤᱱᱟᱹᱜ ᱫᱚᱠᱚ ᱠᱷᱚᱛᱤᱜᱨᱚᱥᱛᱚ ᱞᱮᱱ ᱟᱹᱫᱤᱵᱟᱹᱥᱤ ᱥᱮ ᱦᱚᱲ ᱦᱚᱯᱚᱱ ᱠᱚ, ᱱᱩᱠᱩ ᱢᱤᱫᱴᱮᱱ ᱞᱟᱢᱥᱟᱢ ᱢᱤᱫᱴᱮᱱ ᱮᱢᱟᱣᱩᱱᱴ ᱠᱚ ᱧᱟᱢᱟ᱾ ᱟᱨ ᱥᱮᱞᱮᱫ ᱛᱮ ᱛᱤᱱᱟᱹᱜ ᱠᱚ ᱜᱚᱡ ᱦᱚᱪᱚ ᱟᱠᱟᱱ ᱥᱮ ᱠᱚ ᱟᱫ ᱟᱠᱟᱱ ᱢᱤᱥᱤᱝ ᱞᱮᱠᱟᱛᱮ ᱢᱮᱱᱟᱜ ᱠᱚ, ᱩᱱᱠᱩ ᱠᱚᱦᱚᱸ ᱢᱤᱫᱴᱮᱱ ᱮᱠᱥ ᱜᱨᱮᱥᱤᱭᱟ ᱨᱮᱭᱟᱜ ᱵᱮᱵᱚᱥᱛᱷᱟ ᱢᱮᱱᱟᱜᱼᱟ᱾ ᱟᱨ ᱚᱱᱟ ᱫᱚ AWDC ᱨᱮᱭᱟᱜ ᱚᱠᱟ ᱫᱚ ᱮᱠᱚᱨᱰ ᱦᱩᱭ ᱟᱠᱟᱱ, ᱚᱱᱟ ᱮᱠᱚᱨᱰ ᱨᱮᱭᱟᱜ ᱯᱚᱭᱮᱱᱴ ᱠᱚᱨᱮ ᱦᱚᱸ ᱢᱮᱱᱟᱜᱼᱟ᱾ ᱟᱫᱚ ᱟᱞᱮ ᱦᱚᱸᱞᱮ ᱨᱟᱹᱥᱠᱟᱹᱜ ᱠᱟᱱᱟ, ᱟᱹᱰᱤ ᱩᱥᱟᱹᱨᱟ ᱱᱚᱣᱟ ᱫᱚ ᱟᱥᱟᱢ ᱥᱚᱨᱠᱟᱨᱮ ᱴᱮᱠᱮᱞ ᱟᱠᱟᱫᱟ᱾ ᱟᱨ ᱱᱚᱣᱟ ᱠᱟᱹᱢᱤ ᱦᱚᱨᱟᱭ ᱯᱩᱨᱟᱹᱣᱟ ᱢᱮᱱᱛᱮ ᱟᱥ ᱢᱮᱱᱟᱜ ᱛᱟᱞᱮᱭᱟ᱾ ᱯᱨᱳᱜᱨᱟᱢ ᱦᱩᱭᱩᱜ ᱠᱟᱱ, ᱱᱚᱣᱟ ᱯᱨᱳᱜᱨᱟᱢ ᱠᱚᱢᱤᱴᱤ ᱨᱮᱱ ᱨᱤᱥᱤᱯᱥᱚᱱ ᱨᱮᱱ ᱥᱮᱠᱨᱮᱴᱟᱨᱤ᱾ ᱛᱮᱦᱮᱧ ᱫᱚ ᱱᱚᱰᱮ ᱯᱨᱳᱜᱨᱟᱢ ᱫᱚ ᱱᱚᱣᱟ ᱵᱟᱵᱚᱛ ᱨᱮᱜᱮ ᱦᱩᱭ ᱠᱟᱱᱟ ᱡᱮ ᱢᱟᱨᱟᱝ ᱫᱤᱱ ᱟᱛᱟᱝ ᱫᱟᱨᱟᱢ, ᱟᱨ ᱚᱱᱟ ᱯᱨᱳᱜᱨᱟᱢ ᱜᱮ ᱛᱮᱦᱮᱧ ᱞᱮ ᱦᱩᱭ ᱦᱚᱪᱚᱭᱮᱫᱟ᱾ ᱱᱚᱰᱮ ᱯᱨᱳᱜᱨᱟᱢ ᱦᱩᱭᱩᱜ ᱠᱟᱱ ᱫᱚ ᱪᱤᱨᱟᱝ ᱰᱤᱥᱴᱨᱤᱠᱴ ᱞᱮᱵᱮᱞ ᱞᱮᱠᱟᱛᱮ ᱯᱨᱳᱜᱨᱟᱢ ᱦᱩᱭᱩᱜ ᱠᱟᱱᱟ, ᱟᱨ ᱱᱚᱣᱟ ᱯᱨᱳᱜᱨᱟᱢ ᱨᱮᱫᱚ ᱥᱮᱞᱮᱫ ᱢᱮᱱᱟᱜ ᱞᱮᱭᱟ 10ᱴᱤ ᱰᱤᱱᱳᱢᱤᱱᱮᱥᱚᱱ, ᱟᱨ 10ᱴᱤ ᱰᱤᱱᱳᱢᱤᱱᱮᱥᱚᱱ ᱨᱮᱱ ᱢᱟᱹᱥᱤ ᱨᱮᱱ ᱵᱤᱥᱣᱟᱹᱥᱤ ᱠᱚ ᱱᱚᱰᱮ ᱛᱮᱦᱮᱧ ᱢᱟᱨᱟᱝ ᱫᱤᱱ ᱟᱛᱟᱝ ᱫᱟᱨᱟᱢ ᱯᱨᱳᱜᱨᱟᱢ ᱞᱮ ᱦᱩᱭ ᱦᱚᱪᱚ ᱟᱠᱟᱫᱼᱟ, ᱟᱨ ᱡᱚᱛᱚ ᱛᱮᱜᱮ ᱡᱟᱸᱠ ᱡᱚᱢᱚᱠ ᱛᱮᱞᱮ ᱥᱮᱴᱮᱨ ᱟᱠᱟᱱᱟ᱾ ᱟᱨ ᱚᱱᱟ ᱞᱮᱠᱟᱛᱮ ᱱᱚᱣᱟ ᱯᱨᱳᱜᱨᱟᱢ ᱫᱚ ᱱᱮᱥᱟᱜ ᱵᱚᱪᱷᱚᱨ ᱫᱚ ᱢᱚᱬᱮ ᱫᱷᱟᱣᱟᱜ ᱯᱨᱳᱜᱨᱟᱢ ᱠᱟᱱ ᱛᱟᱞᱮᱭᱟ᱾ ᱢᱟᱨᱟᱝ ᱫᱤᱱ ᱟᱛᱟᱝ ᱫᱟᱨᱟᱢ ᱯᱨᱤ ᱠᱨᱤᱥᱢᱟᱥ, ᱚᱱᱟ ᱫᱚ ᱫᱮᱣᱥᱨᱤ ᱮᱨᱤᱭᱟ ᱨᱮ ᱜᱚᱴᱟ ᱫᱚᱦᱚ ᱟᱠᱟᱫ ᱛᱟᱦᱮᱸ ᱠᱟᱱᱛᱮ ᱱᱮᱥᱟᱜ ᱯᱨᱳᱜᱨᱟᱢ ᱫᱚ ᱫᱮᱣᱥᱨᱤ ᱨᱮ ᱡᱟᱸᱠ ᱡᱚᱢᱚᱠ ᱛᱮᱞᱮ ᱦᱩᱭ ᱦᱚᱪᱚᱭᱮᱫᱼᱟ᱾ ᱫᱤᱥᱚᱢ ᱦᱚᱲ ᱞᱟᱹᱜᱤᱫ ᱛᱮᱫᱚ ᱱᱚᱣᱟ ᱜᱮ ᱢᱮᱥᱮᱡᱽ ᱤᱧ ᱮᱢ ᱮᱫᱟ ᱤᱧ ᱫᱚ, ᱚᱠᱟᱴᱟᱜ ᱛᱮᱦᱮᱧ ᱱᱚᱰᱮ ᱫᱮᱣᱥᱨᱤ ᱨᱮ ᱯᱨᱤ ᱠᱨᱤᱥᱢᱟᱥ ᱯᱨᱳᱜᱨᱟᱢ ᱦᱩᱭᱩᱜ ᱠᱟᱱ, ᱚᱱᱟ ᱞᱮᱠᱟᱛᱮ ᱟᱵᱚ ᱥᱟᱱᱛᱟᱲ ᱡᱟᱹᱛ ᱠᱚ ᱥᱮ ᱢᱟᱹᱥᱤ ᱨᱮᱱ ᱵᱤᱥᱣᱟᱹᱥᱤ ᱠᱚ ᱛᱤᱱᱟᱹᱜ ᱢᱮᱱᱟᱜ ᱠᱚ, ᱱᱚᱣᱟ ᱟᱰᱮᱯᱟᱥᱮ ᱡᱮᱢᱚᱱ ᱢᱤᱫᱴᱮᱱ ᱩᱫᱽᱜᱟᱹᱣᱱᱟ ᱠᱚ ᱧᱟᱢ, ᱟᱨ ᱱᱚᱝᱠᱟ ᱛᱮᱜᱮ ᱟᱵᱚ ᱥᱟᱱᱛᱟᱲ ᱡᱟᱹᱛ ᱠᱚ ᱞᱟᱦᱟ ᱞᱟᱹᱜᱤᱫ ᱛᱮ ᱩᱫᱽᱜᱟᱹᱣᱱᱟ ᱠᱚ ᱧᱟᱢ ᱤᱭᱟᱹᱛᱮ ᱱᱚᱣᱟ ᱱᱚᱝᱠᱟᱱᱟᱜ ᱯᱨᱳᱜᱨᱟᱢ ᱫᱚ, ᱠᱟᱞᱟᱨᱯᱷᱩᱞ ᱯᱨᱳᱜᱨᱟᱢ ᱫᱚᱞᱮ ᱦᱩᱭ ᱦᱚᱪᱚ ᱟᱠᱟᱫᱼᱟ᱾ ᱟᱞᱮᱭᱟᱜ ᱢᱟᱨᱟᱝ ᱫᱤᱱ ᱟᱛᱟᱝ ᱫᱟᱨᱟᱢ ᱯᱨᱳᱜᱨᱟᱢ ᱠᱟᱱ ᱛᱟᱞᱮᱭᱟ, ᱟᱨ ᱱᱚᱣᱟ ᱯᱨᱳᱜᱨᱟᱢ ᱟᱛᱟᱝ ᱫᱟᱨᱟᱢ ᱫᱚ ᱰᱤᱥᱴᱨᱤᱠᱴ ᱞᱮᱵᱮᱞ ᱞᱮᱠᱟᱛᱮ ᱦᱩᱭᱩᱜ ᱠᱟᱱᱟ, ᱟᱨ ᱫᱮᱣᱥᱨᱤ ᱪᱟᱸᱫᱽ ᱵᱷᱟᱭᱨᱳ ᱵᱚᱞ ᱮᱱᱮᱡ ᱴᱟᱺᱰᱤ ᱨᱮ ᱦᱩᱭᱩᱜ ᱠᱟᱱᱟ᱾ ᱟᱨ ᱱᱚᱣᱟ ᱞᱟᱦᱟᱨᱮ ᱛᱤᱱᱟᱹᱜ ᱫᱚ ᱦᱩᱭ ᱯᱟᱨᱚᱢ ᱪᱟᱞᱟᱣ ᱮᱱᱟ ᱮᱴᱟᱜ ᱮᱴᱟᱜ ᱡᱟᱭᱜᱟ ᱠᱚᱨᱮ, ᱛᱚ ᱯᱩᱱᱟᱜ ᱫᱷᱟᱣ ᱦᱩᱭ ᱯᱟᱨᱚᱢ ᱪᱟᱞᱟᱣ ᱮᱱᱟ, ᱟᱨ ᱱᱤᱭᱟᱹ ᱫᱚᱢ ᱫᱚ ᱢᱚᱬᱮᱭᱟᱜ ᱫᱷᱟᱣ ᱦᱩᱭᱩᱜ ᱠᱟᱱ ᱛᱟᱞᱮᱭᱟ᱾ ᱟᱨ ᱱᱚᱣᱟ ᱯᱨᱤ ᱠᱨᱤᱥᱢᱟᱥ ᱥᱮ ᱱᱚᱣᱟ ᱢᱟᱨᱟᱝ ᱫᱤᱱ ᱟᱛᱟᱝ ᱫᱟᱨᱟᱢ ᱫᱚ ᱱᱚᱣᱟ ᱠᱟᱱ ᱛᱟᱞᱮ ᱜᱮᱭᱟ, ᱛᱤᱦᱤᱧ ᱟᱞᱮ ᱚᱠᱟᱴᱟᱜ ᱫᱚ ᱢᱟᱨᱟᱝ ᱫᱤᱱ ᱦᱤᱡᱩᱜ ᱠᱟᱱ, ᱱᱚᱣᱟ ᱨᱮᱭᱟᱜ ᱢᱟᱱᱮ ᱩᱫᱽᱜᱟᱹᱣᱱᱟ, ᱯᱟᱵᱽᱞᱤᱠ ᱠᱚ ᱥᱮ ᱨᱟᱡᱽᱡᱚ ᱠᱚ ᱩᱫᱽᱜᱟᱹᱣᱱᱟ ᱠᱟᱱ ᱛᱟᱞᱮᱭᱟ᱾ ᱟᱨ ᱱᱚᱣᱟ ᱞᱮᱠᱟ ᱛᱮᱜᱮ ᱟᱞᱮ ᱱᱤᱛᱚᱜ ᱦᱤᱡᱩᱜ ᱠᱟᱱ ᱚᱠᱟᱴᱟᱜ ᱫᱚ ᱱᱟᱦᱟᱜ ᱠᱨᱤᱥᱢᱟᱥ, ᱛᱚ ᱚᱱᱟᱨᱮ ᱡᱮᱢᱚᱱ ᱛᱮᱦᱮᱧ ᱠᱷᱚᱱ ᱜᱮ ᱟᱞᱮ ᱡᱟᱠ ᱡᱚᱢᱚᱠ ᱥᱮᱞᱮᱫ ᱛᱮ ᱚᱱᱟ ᱠᱚ ᱯᱨᱳᱜᱨᱟᱢ ᱞᱮ ᱞᱟᱦᱟ ᱫᱟᱲᱮᱭᱟᱜᱼᱟ᱾ ᱛᱮᱦᱮᱧ ᱱᱚᱸᱰᱮ ᱠᱷᱚᱱ ᱜᱮ ᱥᱟᱱᱟᱢ ᱦᱚᱲ ᱥᱟᱨᱦᱟᱣ ᱡᱚᱦᱟᱨᱤᱧ ᱪᱟᱞ ᱟᱠᱚ ᱠᱟᱱᱟ᱾ ᱟᱨ ᱛᱮᱦᱮᱧ ᱫᱚ ᱱᱚᱸᱰᱮ ᱠᱷᱚᱱ ᱯᱨᱤ ᱠᱨᱤᱥᱢᱟᱥ ᱧᱩᱛᱩᱢ ᱛᱮ ᱤᱧ ᱦᱚᱸ TRWDC ᱥᱮᱫ ᱠᱷᱚᱱ ᱠᱚ ᱱᱮᱣᱛᱟ ᱠᱤᱫᱤᱧ᱾ ᱟᱨ ᱚᱱᱟᱛᱮ ᱛᱮᱦᱮᱧ ᱱᱚᱸᱰᱮ ᱛᱤᱱᱟᱹᱜ ᱠᱚ ᱦᱮᱡ ᱠᱟᱱᱟ, ᱩᱱᱠᱩ ᱦᱚᱸ ᱤᱧᱟᱹᱜ ᱚᱱᱛᱚᱨ ᱠᱷᱚᱱ ᱥᱟᱨᱦᱟᱣ ᱡᱚᱦᱟᱨᱤᱧ ᱪᱟᱞ ᱟᱠᱚ ᱠᱟᱱᱟ᱾ ᱮᱱᱛᱮ ᱟᱠᱚᱣᱟᱜ ᱠᱩᱨᱩᱢᱩᱴᱩ ᱛᱮ ᱢᱟᱨᱟᱝ ᱫᱤᱱ ᱞᱟᱹᱜᱤᱫ, ᱢᱟᱨᱟᱝ ᱫᱤᱱ ᱚᱠᱟᱴᱟᱜ ᱟᱛᱟᱝ ᱫᱟᱨᱟᱢ ᱞᱟᱹᱜᱤᱫ ᱢᱤᱫᱴᱮᱱ ᱯᱨᱤᱯᱮᱭᱟᱨ ᱠᱟᱱ, ᱯᱨᱤᱯᱮᱭᱟᱨ ᱞᱟᱹᱜᱤᱫ ᱩᱱᱠᱩᱣᱟᱜ ᱛᱮᱭᱟᱨ ᱵᱮᱱᱟᱣ ᱨᱮ, ᱢᱟᱱᱮ, ᱤᱧ ᱥᱮᱞᱮᱫ ᱮᱱᱛᱮ ᱟᱹᱰᱤ ᱠᱩᱥᱤ ᱨᱟᱹᱥᱠᱟᱹᱧ ᱟᱹᱭᱠᱟᱹᱣ ᱠᱮᱫᱟ᱾ ᱟᱨ ᱚᱱᱟᱛᱮ ᱨᱟᱹᱥᱠᱟᱹ ᱥᱟᱸᱫᱮᱥ ᱤᱧ ᱪᱟᱞ ᱟᱠᱚ ᱠᱟᱱᱟ, ᱡᱟᱛᱮ ᱡᱮᱢᱚᱱ ᱦᱤᱡᱩᱜ ᱠᱟᱱ ᱱᱮᱥ ᱱᱤᱭᱟᱹ ᱵᱟᱨ ᱢᱟᱨᱟᱝ ᱫᱤᱱ ᱫᱚ ᱚᱠᱟ ᱞᱟᱦᱟ ᱫᱤᱱ ᱠᱚᱨᱮ ᱠᱚ ᱢᱟᱨᱟᱝ ᱵᱟᱲᱟ ᱠᱟᱱᱟ, ᱚᱱᱟ ᱠᱷᱚᱱ ᱟᱹᱰᱤ ᱪᱮᱛᱟᱱ ᱨᱮ ᱢᱟᱨᱟᱝ ᱫᱤᱱ ᱦᱩᱭᱩᱜᱼᱟ, ᱚᱱᱠᱟᱱᱟᱜ ᱢᱤᱫᱴᱮᱱ ᱚᱱᱩᱵᱷᱚᱵ ᱩᱱᱠᱩ ᱪᱮᱛᱟᱱ ᱨᱮ ᱦᱮᱱᱟᱜᱼᱟ, ᱯᱟᱹᱛᱭᱟᱹᱣ ᱦᱮᱱᱟᱜᱼᱟ᱾ ᱟᱨ ᱚᱱᱟ ᱯᱟᱹᱛᱭᱟᱹᱣ ᱤᱫᱤ ᱠᱟᱛᱮ ᱜᱮ ᱛᱮᱦᱮᱧ ᱦᱤᱡᱩᱜ ᱠᱟᱱ ᱢᱟᱨᱟᱝ ᱫᱤᱱ ᱫᱚ ᱢᱚᱡᱽ ᱠᱚ ᱟᱛᱟᱝ ᱫᱟᱨᱟᱢᱟ, ᱟᱨ ᱢᱚᱡᱽ ᱠᱚ ᱯᱟᱨᱚᱢᱟ᱾ ᱛᱮᱦᱮᱧ ᱢᱤᱫᱴᱮᱡ ᱥᱚᱨᱠᱟᱨ ᱞᱮᱵᱮᱞ ᱠᱷᱚᱱ ᱦᱚᱸ ᱚᱱᱠᱟᱱᱟᱜ ᱢᱟᱱᱮ ᱚᱱᱟ ᱫᱚ ᱠᱟᱛᱷᱟ ᱞᱮᱠᱟ ᱛᱮᱜᱮ, ᱟᱨ ᱢᱮᱱᱠᱷᱟᱱ ᱚᱱᱠᱟᱱᱟᱜ ᱤᱭᱟᱹ ᱫᱚ, ᱚᱱᱟ ᱤᱭᱟᱹ ᱠᱚ ᱵᱟᱹᱱᱩᱜ ᱤᱭᱟᱹᱛᱮ, ᱯᱷᱟᱱᱰ ᱠᱚ ᱵᱟᱹᱱᱩᱜ ᱤᱭᱟᱹᱛᱮ, ᱠᱨᱤᱥᱢᱟᱥ ᱞᱟᱹᱜᱤᱫ ᱛᱮ ᱚᱱᱠᱟᱱ ᱤᱭᱟᱹ ᱠᱚᱫᱚ ᱡᱟᱦᱟᱸ ᱵᱟᱡᱟᱨ ᱠᱚᱫᱚ ᱵᱟᱹᱱᱩᱜᱼᱟ᱾ ᱮᱱ ᱨᱮᱦᱚᱸ ᱛᱮᱦᱮᱧ ᱟᱠᱚᱣᱟᱜ ᱠᱩᱨᱩᱢᱩᱴᱩ ᱥᱮᱫ ᱛᱮ ᱚᱠᱟᱴᱟᱜ ᱯᱨᱳᱜᱨᱟᱢ ᱠᱚ ᱦᱩᱭ ᱦᱚᱪᱚ ᱠᱮᱫ, ᱚᱱᱟ ᱞᱟᱹᱜᱤᱫ ᱟᱨ ᱛᱮᱦᱮᱧ ᱟᱞᱮ KWDC ᱟᱞᱮ ᱥᱮᱫ ᱠᱷᱚᱱ ᱫᱚ ᱢᱤᱫᱴᱮᱡ ᱠᱷᱨᱤᱥᱴᱟᱱ ᱥᱳᱥᱟᱭᱴᱤ ᱥᱟᱱᱟᱢ ᱠᱚ ᱴᱷᱮᱱ ᱠᱚ ᱡᱟᱣᱨᱟ ᱠᱟᱱᱟ᱾ ᱟᱞᱮᱭᱟᱜ ᱚᱱᱛᱚᱨ ᱥᱮᱫ ᱠᱷᱚᱱ ᱡᱚᱦᱟᱨ ᱪᱟᱞᱟᱜ᱾ ᱚᱠᱟᱴᱟᱜ ᱫᱚ ᱱᱤᱛᱚᱜ ᱪᱟᱞᱟᱣᱮᱱ 1996, 98, ᱚᱠᱟᱴᱟᱜ ᱫᱚ ᱟᱵᱚ ᱪᱮᱛᱟᱱ ᱨᱮ ᱠᱷᱚᱛᱤᱜᱨᱚᱥᱛᱚ ᱦᱩᱭ ᱟᱠᱟᱱ, ᱚᱱᱟ ᱞᱟᱹᱜᱤᱫ ᱪᱟᱞᱟᱣᱮᱱ ᱱᱚᱵᱷᱮᱢᱵᱚᱨ 14 ᱛᱟᱹᱨᱤᱠᱷ, ᱚᱠᱟᱴᱟᱜ ᱫᱚ ᱟᱥᱟᱢ ᱥᱚᱨᱠᱟᱨ ᱚᱠᱟᱴᱟᱜ ᱫᱚ ᱵᱤᱞ ᱮ ᱯᱟᱥ ᱠᱮᱫ, ᱚᱱᱟ ᱮᱢᱟᱭ ᱠᱟᱱᱟ᱾ ᱟᱨ ᱚᱱᱟ ᱠᱚ ᱡᱤᱱᱤᱥ ᱚᱱᱟ ᱨᱤᱯᱳᱨᱴ ᱞᱮ ᱢᱮᱱ ᱠᱟᱫᱟ᱾ ᱢᱮᱱᱠᱷᱟᱱ ᱚᱱᱟ ᱡᱤᱱᱤᱥ ᱫᱚ ᱥᱚᱨᱠᱟᱨ ᱴᱷᱮᱱ ᱦᱮᱱᱟᱜ ᱜᱮᱭᱟ᱾ ᱮᱱ ᱨᱮᱦᱚᱸ ᱱᱤᱛᱚᱜ ᱚᱠᱟᱴᱟᱜ ᱠᱟᱹᱢᱤ ᱞᱮᱠᱟᱛᱮ, ᱩᱠᱤᱞ ᱞᱮᱠᱟᱛᱮ ᱚᱱᱟ ᱠᱚ ᱥᱚᱨᱠᱟᱨ ᱴᱷᱮᱱ ᱪᱟᱞᱟᱣ ᱤᱫᱤ ᱦᱩᱭᱩᱜᱼᱟ, ᱪᱟᱞᱟᱣ ᱤᱫᱤᱭᱟᱠᱚᱣᱟ᱾ ᱟᱨ ᱚᱱᱟ ᱠᱚ ᱞᱮᱠᱟᱛᱮ ᱢᱟᱱᱮ ᱚᱠᱟᱴᱟᱜ ᱠᱟᱹᱢᱤ ᱠᱟᱛᱮ ᱮᱢ ᱠᱚᱣᱟ ᱞᱮ, ᱚᱱᱟ ᱡᱚᱛᱷᱮᱥᱴᱚ ᱤᱭᱟᱹ ᱞᱮᱠᱟᱛᱮᱞᱮ ᱠᱟᱹᱢᱤ ᱠᱚᱨᱟᱣᱟ᱾ ᱟᱨ ᱚᱠᱟᱴᱟᱜ ᱫᱚ 96, 98 ᱨᱮᱱᱟᱜ ᱚᱠᱟᱴᱟᱜ ᱫᱚ ᱥᱚᱨᱠᱟᱨ ᱴᱷᱮᱱ ᱮᱢ ᱞᱮᱫᱟ, ᱚᱱᱟᱨᱮ ᱢᱟᱱᱮ ᱞᱟᱦᱟ ᱛᱮᱱᱟᱜ ᱫᱤᱱ ᱨᱮ ᱠᱚᱢ ᱛᱟᱦᱮᱸ ᱠᱟᱱᱟ,